ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱫᱟ ᱯᱚᱴ ᱚᱯᱷ ᱵᱮᱥᱤᱞ, ᱵᱟᱦᱟ ᱴᱚᱯ, ᱚᱞ ᱟᱠᱟᱫᱟᱭ ᱜᱤᱵᱷᱟᱱᱤ ᱵᱳᱠᱟᱪᱤᱭᱳ, ᱛᱚᱨᱡᱚᱢᱟᱭᱤᱡ ᱥᱩᱱᱫᱚᱨᱤ ᱥᱚᱨᱮᱱ᱾ ᱢᱟ ᱮᱱᱠᱷᱟᱱ ᱢᱩᱪᱟᱹᱫ ᱫᱷᱟᱹᱵᱤᱡ ᱢᱤᱫ ᱢᱚᱱᱮᱛᱮ ᱟᱸᱡᱚᱢ ᱛᱟᱵᱚᱱ ᱯᱮ᱾ ᱢᱤᱥᱚᱱᱟᱨᱤ ᱨᱮᱱᱟᱜ ᱢᱤᱫ ᱢᱟᱨᱟᱝ ᱱᱟᱜᱟᱨ ᱥᱟᱱᱡᱤᱢᱤᱠ ᱱᱟᱢᱩ ᱨᱮ ᱯᱮ ᱵᱚᱭᱦᱟ ᱠᱚ ᱛᱟᱦᱮᱸ ᱠᱟᱱᱟ᱾ ᱩᱱᱠᱩ ᱫᱚ ᱵᱮᱯᱟᱨᱤ, ᱵᱮᱵᱽᱥᱟ ᱵᱟᱹᱱᱤᱡᱽ ᱛᱮ ᱟᱹᱰᱤ ᱜᱟᱱ ᱠᱚ ᱠᱤᱥᱟᱹᱬ ᱵᱟᱸᱫᱷᱟᱲ ᱟᱠᱟᱱᱟ᱾ ᱟᱯᱟᱛ ᱛᱮᱫ ᱮ ᱵᱚᱸᱜᱟ ᱛᱟᱞᱟᱭᱮᱱ ᱠᱷᱟᱱ ᱥᱟᱱᱟᱢ ᱫᱷᱚᱱ ᱥᱚᱢᱯᱚᱛᱛᱤ ᱦᱮᱱ ᱨᱮᱱᱟᱜ ᱦᱚᱠᱫᱟᱨ ᱠᱚ ᱦᱩᱭᱱᱟ ᱩᱱᱠᱩ ᱯᱮ ᱵᱚᱭᱦᱟ ᱜᱮ᱾ ᱟᱠᱚᱭᱤᱡ ᱢᱤᱫᱴᱟᱝ ᱢᱤᱥᱨᱟᱭ ᱛᱟᱦᱮᱸ ᱠᱟᱱᱟ, ᱟᱞᱞᱟᱫ ᱫᱩᱞᱟᱹᱲ ᱛᱮ ᱦᱟᱨᱟ ᱟᱠᱟᱱ ᱟᱹᱰᱤ ᱥᱟᱛ ᱨᱤᱱᱤᱡ, ᱧᱮᱞ ᱡᱚᱝ ᱛᱮᱫᱚ ᱠᱟᱨᱟᱢ ᱪᱷᱟᱹᱞᱤᱭᱟᱹ ᱵᱟᱨᱟᱠ ᱞᱮᱧᱵᱚᱧ ᱟᱹᱰᱤ ᱪᱚᱨᱚᱠ᱾ ᱩᱱ ᱦᱟᱹᱵᱤᱡ ᱛᱮᱫᱚ ᱯᱮᱲᱟ ᱠᱚᱦᱚᱸ ᱟᱹᱣᱨᱤ ᱠᱚ ᱞᱟᱜᱟᱜᱼᱟ, ᱵᱟᱝ ᱠᱚ ᱜᱚᱝ ᱠᱟᱫᱮᱭᱟ᱾ ᱧᱩᱛᱩᱢ ᱛᱟᱭ ᱫᱚ ᱞᱤᱥᱟᱵᱮᱛᱛᱟ᱾ ᱞᱚᱨᱮᱱᱡᱳ ᱧᱩᱛᱩᱢᱟᱱ ᱢᱤᱫ ᱡᱩᱣᱟᱹᱱ ᱠᱚᱲᱟ ᱩᱱᱠᱩᱣᱟᱜ ᱵᱮᱵᱽᱥᱟ ᱵᱟᱹᱱᱤᱡᱽ ᱨᱮᱱᱟᱜ ᱥᱟᱱᱟᱢ ᱠᱟᱹᱢᱤ ᱜᱮ ᱧᱮᱞ ᱥᱟᱣᱦᱟ ᱠᱟᱛᱟ ᱠᱚᱣᱟ᱾ ᱞᱚᱨᱮᱱᱡᱳ ᱧᱮᱞ ᱡᱚᱝ ᱛᱮ ᱪᱮᱫ ᱞᱮᱠᱟ ᱪᱚᱨᱚᱠ ᱪᱮᱨᱦᱟ ᱠᱚᱲᱟ ᱠᱟᱱᱟᱭ, ᱚᱱᱠᱟ ᱜᱮ ᱥᱚᱛ ᱟᱨ ᱫᱤᱞ ᱜᱟᱹᱨᱤᱭᱟᱹ ᱦᱚᱲ ᱠᱟᱱᱟᱭ᱾ ᱥᱟᱱᱟᱢ ᱠᱟᱹᱢᱤ ᱛᱮᱜᱮ ᱟᱹᱰᱤ ᱡᱟᱭᱡᱤᱞᱢᱟᱱ ᱠᱚᱲᱟ᱾ ᱟᱭᱟᱜ ᱪᱚᱨᱚᱠ ᱪᱮᱦᱨᱟ ᱟᱨ ᱠᱟᱹᱢᱤ ᱜᱩᱱᱦᱟᱹ ᱧᱮᱞᱛᱮ ᱞᱤᱥᱟᱵᱮᱛᱛᱟ ᱫᱚ ᱟᱹᱰᱤ ᱮ ᱠᱩᱥᱤᱭᱮᱱᱟ ᱟᱨ ᱟᱭᱟᱜ ᱫᱩᱞᱟᱹᱲ ᱡᱷᱟᱹᱞᱤ ᱛᱮᱭ ᱞᱟᱰ ᱯᱟᱴᱟᱣ ᱮᱱᱟ᱾ ᱚᱱᱟᱛᱮ ᱢᱤᱫ ᱢᱚᱱᱮᱛᱮ ᱞᱚᱨᱮᱱᱡᱳᱭ ᱠᱚᱭᱚᱜ ᱠᱟᱭᱟ ᱟᱨ ᱫᱩᱞᱟᱹᱲ ᱪᱟᱲᱟᱭ ᱨᱮᱱᱟᱜ ᱱᱤᱥᱟᱹᱱᱟ ᱦᱚᱸᱭ ᱮᱢᱟᱭᱟ᱾ ᱚᱠᱛᱚ ᱡᱟᱹᱱᱤᱡ ᱞᱚᱨᱮᱱᱡᱳ ᱦᱚᱸ ᱢᱩᱞᱩᱡ ᱢᱟᱪᱷᱟ ᱞᱟᱸᱫᱟ ᱢᱮᱫᱦᱟ ᱠᱟᱛᱮ ᱞᱤᱥᱟᱵᱮᱛᱛᱟ ᱥᱮᱫ ᱮ ᱠᱚᱭᱚᱜ ᱠᱟᱜᱼᱟ᱾ ᱱᱚᱝᱠᱟ ᱜᱮ ᱵᱟᱱᱟ ᱦᱚᱲᱟᱜ ᱠᱚᱯᱚᱭᱚᱜ ᱛᱟᱞᱟᱛᱮ ᱫᱩᱞᱟᱹᱲ ᱠᱤᱱ ᱮᱯᱮᱢ ᱪᱟᱯᱟᱞᱟ᱾ ᱟᱹᱠᱷᱤ ᱨᱮᱱᱟᱜ ᱫᱩᱯᱞᱟᱹᱲ ᱱᱟᱹᱲᱤ ᱛᱤᱱ ᱥᱟᱺᱜᱤᱧ ᱪᱚᱠᱤᱱ ᱛᱤᱡ ᱛᱟᱣᱮᱨ ᱠᱟᱜᱼᱟ, ᱚᱱᱟ ᱫᱚ ᱮᱠᱮᱱ ᱟᱹᱠᱤᱱ ᱜᱮᱠᱤᱱ ᱵᱟᱰᱟᱭᱟ᱾ ᱠᱮᱨᱢᱮ ᱠᱮᱨᱢᱮ ᱛᱮ ᱫᱩᱞᱟᱹᱲ ᱨᱮᱱᱟᱜ ᱥᱟᱝ ᱵᱟᱸᱫᱚ ᱱᱟᱹᱲᱤ ᱛᱮ ᱛᱤᱱᱟᱹᱜ ᱠᱤᱱ ᱛᱚᱞ ᱛᱚᱯᱚᱞ ᱮᱱᱟ, ᱮᱥᱠᱟᱨ ᱨᱮ ᱧᱟᱯᱟᱢ ᱠᱟᱛᱮ ᱪᱚᱜ ᱪᱮᱨᱮᱡ ᱛᱮ ᱢᱚᱱᱮ ᱡᱤᱣᱤ ᱵᱟᱝ ᱠᱤᱱ ᱟᱫᱟ ᱞᱮᱠᱷᱟᱱ ᱵᱟᱝ ᱠᱤᱱ ᱛᱟᱦᱮᱸ ᱫᱟᱲᱮᱭᱟᱜ ᱠᱟᱱ ᱛᱟᱦᱮᱸᱫ᱾ ᱚᱵᱚᱥᱥᱚ ᱱᱚᱝᱠᱟ ᱪᱚᱜ ᱪᱮᱨᱮᱡ ᱥᱮ ᱠᱷᱤᱞᱰᱩ ᱚᱠᱛᱚ ᱫᱚ ᱱᱟᱥᱮᱱᱟᱜ ᱚᱠᱚ ᱨᱮᱱᱟᱜ ᱡᱟᱹᱨᱩᱲ ᱦᱚᱸ ᱵᱟᱝ ᱠᱤᱱ ᱢᱚᱱᱮᱭᱟ᱾ ᱚᱱᱟᱛᱮ ᱢᱤᱫ ᱫᱤᱱ ᱧᱤᱫᱟᱹ ᱵᱮᱲᱟ ᱞᱤᱥᱟᱵᱮᱛᱛᱟ ᱡᱚᱠᱷᱚᱱ ᱜᱮ ᱟᱹᱭᱠᱟᱹᱣ ᱟᱹᱭᱠᱟᱹᱣ ᱛᱮ ᱞᱚᱨᱮᱱᱡᱳᱣᱟᱜ ᱜᱤᱛᱤᱡ ᱚᱲᱟᱜ ᱛᱮᱭ ᱪᱟᱞᱟᱜ ᱠᱟᱱ ᱛᱟᱦᱮᱸᱫ, ᱩᱱ ᱚᱠᱛᱚ ᱡᱷᱚᱛᱚᱢ ᱠᱷᱚᱱ ᱢᱟᱨᱟᱝ ᱵᱚᱭᱦᱟ ᱢᱮᱫ ᱨᱮᱭ ᱯᱟᱲᱟᱣ ᱜᱚᱫ ᱮᱱᱟ᱾ ᱯᱳᱭᱞᱳ ᱧᱮᱞ ᱥᱟᱶᱛᱮ ᱱᱟᱥᱮᱱᱟᱜ ᱮ ᱟᱪᱠᱟ ᱜᱚᱫ ᱮᱱ ᱨᱮᱦᱚᱸ ᱞᱤᱥᱟᱵᱮᱛᱛᱟ ᱫᱚ ᱪᱮᱫ ᱦᱚᱸ ᱵᱟᱝ ᱮ ᱢᱮᱛᱟᱫᱮᱭᱟ᱾ ᱛᱷᱤᱨ ᱛᱷᱟᱨ ᱠᱟᱛᱮ ᱜᱮ ᱟᱭᱟᱜ ᱜᱤᱛᱤᱡ ᱚᱲᱟᱜ ᱨᱮ ᱵᱚᱞᱚ ᱵᱟᱭ ᱮᱱᱛᱮ ᱢᱤᱫ ᱧᱤᱫᱟᱹ ᱚᱱᱟ ᱠᱚᱜᱮᱭ ᱥᱚᱜ ᱥᱮᱴᱮᱡ ᱵᱟᱲᱟᱭᱮᱫᱟ᱾ ᱢᱮᱱᱠᱷᱟᱱ ᱞᱤᱥᱟᱵᱮᱛᱛᱟ ᱱᱚᱣᱟ ᱨᱮᱱᱟᱜ ᱪᱮᱛᱟᱛ ᱦᱚᱸ ᱵᱟᱝ ᱮ ᱵᱩᱡᱽ ᱛᱤᱭᱳᱜ ᱫᱟᱲᱮᱭᱟᱫᱟ᱾ ᱫᱚᱥᱟᱨ ᱦᱤᱞᱳᱜ ᱢᱟᱨᱟᱝ ᱵᱚᱭᱦᱟ ᱫᱚ ᱟᱡᱨᱮᱱ ᱦᱩᱰᱤᱧ ᱵᱚᱭᱦᱟ ᱠᱤᱱ ᱦᱚᱦᱚᱣᱟᱫ ᱠᱤᱱ ᱛᱮ ᱫᱩᱯᱞᱟᱹᱲ ᱱᱟᱹᱲᱤ ᱛᱮ ᱞᱟᱴ ᱯᱟᱴᱟᱣ ᱟᱠᱟᱱ ᱞᱤᱥᱟᱵᱮᱛᱛᱟ ᱟᱨ ᱞᱚᱨᱮᱱᱡᱳᱣᱟᱜ ᱠᱟᱛᱷᱟᱭ ᱞᱟᱹᱭ ᱯᱟᱥᱱᱟᱣᱟᱫ ᱠᱤᱱᱟ᱾ ᱟᱨ ᱟᱭᱟᱜ ᱢᱮᱫ ᱛᱮ ᱥᱩᱛᱨᱤ ᱧᱮᱞ ᱟᱠᱟᱫ ᱜᱷᱚᱴᱚᱱ ᱠᱚᱦᱚᱸᱭ ᱢᱮᱛᱟᱫ ᱠᱤᱱᱟ᱾ ᱯᱮᱱᱮ ᱵᱚᱭᱦᱟ ᱮᱥᱠᱟᱨ ᱨᱮ ᱩᱠᱩ ᱪᱩᱠᱩ ᱟᱹᱰᱤ ᱜᱷᱟᱹᱲᱤᱡ ᱜᱟᱞᱢᱟᱨᱟᱣ ᱠᱟᱛᱮ ᱠᱚ ᱜᱚᱴᱟ ᱠᱮᱫᱟ, ᱟᱨ ᱱᱚᱣᱟ ᱠᱟᱛᱷᱟ ᱫᱚ ᱪᱤᱞᱤ ᱡᱤᱱᱛᱤ ᱯᱤᱯᱤᱲ ᱦᱚᱸ ᱟᱞᱚ ᱠᱚ ᱵᱟᱲᱟᱭ ᱫᱟᱲᱮᱭᱟᱜ ᱢᱟ᱾ ᱥᱟᱶ ᱥᱟᱶᱛᱮ ᱱᱩᱠᱤᱱᱟᱜ ᱫᱩᱯᱞᱟᱹᱲ ᱥᱟᱝ ᱱᱟᱹᱲᱤ ᱦᱚᱸ ᱟᱫᱚ ᱵᱟᱹᱲᱛᱤ ᱥᱮ ᱟᱹᱰᱤ ᱥᱟᱺᱜᱤᱧ ᱵᱟᱝ ᱠᱚ ᱛᱤᱡ ᱦᱚᱪᱚᱣᱟᱜᱼᱟ᱾ ᱱᱚᱣᱟ ᱩᱠᱩ ᱫᱩᱯᱞᱟᱹᱲ ᱡᱟᱛᱮ ᱟᱞᱚ ᱛᱤᱡ ᱛᱟᱣᱮᱨᱚᱜ ᱢᱟ ᱟᱨ ᱞᱤᱥᱟᱵᱮᱛᱟᱜ ᱪᱩᱨᱤᱛ ᱨᱮ ᱱᱤᱨᱠᱷᱤᱱ ᱠᱩᱭᱟᱹᱛᱮ ᱟᱞᱚ ᱛᱷᱚᱨᱚ ᱵᱚᱠᱚᱜ ᱢᱟ, ᱚᱱᱟ ᱞᱟᱹᱜᱤᱫ ᱛᱮ ᱢᱤᱫᱴᱟᱝ ᱩᱱᱩᱭᱦᱟᱹᱨ ᱛᱟᱞᱟᱛᱮ ᱥᱚᱞᱦᱮ ᱨᱮᱱᱟᱜ ᱠᱚ ᱜᱚᱴᱟ ᱴᱷᱤᱠ ᱠᱮᱫᱟ᱾ ᱜᱚᱴᱟ ᱟᱠᱟᱱ ᱠᱟᱛᱷᱟ ᱫᱚ ᱟᱨᱦᱮ ᱵᱟᱨᱦᱮ ᱵᱟᱝ ᱠᱚ ᱢᱮᱱ ᱵᱟᱲᱟ ᱞᱮᱫᱟ᱾ ᱢᱟᱲᱟᱝ ᱛᱮ ᱪᱮᱫ ᱞᱮᱠᱟ ᱞᱚᱨᱮᱱᱡᱳ ᱥᱟᱞᱟᱜ ᱭᱟᱹᱨᱠᱤ, ᱯᱷᱟᱡᱽᱞᱟᱢᱤ ᱥᱮ ᱛᱷᱩᱛᱤ ᱛᱟᱢᱟᱥᱟᱭ ᱛᱟᱦᱮᱸᱫ ᱟᱠᱚ, ᱚᱱᱠᱟᱜᱮ ᱜᱟᱛᱮ ᱜᱟᱯᱟᱛᱮ ᱥᱚᱢᱯᱚᱠ ᱦᱚᱸᱠᱚ ᱫᱚᱦᱚ ᱠᱮᱫᱟ᱾ ᱢᱤᱫ ᱫᱤᱱ ᱞᱚᱨᱮᱱᱡᱳ ᱠᱚ ᱢᱮᱛᱟᱫᱮᱭᱟ, "ᱮ ᱵᱚᱭᱦᱟ, ᱵᱟᱹᱱᱤᱡᱽ ᱵᱮᱯᱟᱨ ᱛᱮ ᱟᱹᱰᱤ ᱥᱟᱺᱜᱤᱧ ᱫᱤᱥᱚᱢ ᱪᱟᱞᱟᱣ ᱦᱩᱭᱩᱜᱼᱟ᱾ ᱚᱱᱟ ᱵᱟᱹᱱᱤᱡᱽ ᱨᱮ ᱟᱢ ᱦᱚᱸ ᱤᱫᱤ ᱨᱮᱱᱟᱜ ᱞᱮ ᱢᱚᱱ ᱥᱩᱵᱟᱹ ᱟᱠᱟᱫᱟ᱾ ᱱᱚᱣᱟ ᱨᱮ ᱟᱢᱟᱜ ᱡᱟᱦᱟᱱᱟᱜ ᱞᱟᱹᱞᱟᱹᱭ ᱛᱮᱱᱟᱜ ᱢᱮᱱᱟᱜ ᱛᱟᱢᱟ?" ᱞᱚᱨᱮᱱᱡᱳ ᱫᱚ ᱟᱹᱰᱤ ᱩᱫᱟᱹᱨ ᱯᱚᱨᱟᱱ ᱜᱤᱫᱽᱨᱟᱹ ᱠᱟᱱᱟᱭ᱾ ᱵᱟᱝ ᱫᱚ ᱵᱟᱭ ᱢᱮᱱ ᱞᱮᱫᱟ, ᱦᱮᱸ ᱦᱩᱸ ᱠᱟᱛᱮ ᱪᱟᱞᱟᱜ ᱜᱮᱭ ᱨᱤᱠᱟᱹ ᱠᱮᱫᱟ᱾ ᱢᱤᱫ ᱫᱤᱱ ᱯᱮᱱᱮ ᱵᱚᱭᱦᱟ ᱞᱚᱨᱮᱱᱡᱳ ᱥᱟᱶᱛᱮ ᱠᱟᱛᱮ ᱱᱟᱜᱟᱨ ᱵᱟᱨᱦᱮ ᱠᱚ ᱪᱟᱞᱟᱣ ᱮᱱᱟ᱾ ᱢᱤᱫ ᱱᱤᱪᱚᱞ ᱱᱤᱨᱟᱹᱞᱟ ᱴᱷᱟᱶ ᱛᱮ᱾ ᱱᱤᱨᱟᱹᱞᱟ ᱱᱤᱪᱚᱞ ᱴᱷᱟᱶ ᱨᱮ ᱦᱮᱡ ᱠᱟᱛᱮ ᱨᱮᱦᱚᱸ ᱞᱚᱨᱮᱱᱡᱳ ᱫᱚ ᱯᱮᱱᱮ ᱵᱚᱭᱦᱟᱣᱟᱜ ᱢᱚᱛᱞᱚᱵ ᱵᱟᱝ ᱮ ᱵᱩᱡᱷᱟᱹᱣ ᱛᱤᱭᱳᱜ ᱫᱟᱲᱮᱭᱟᱜ ᱠᱟᱱᱟ᱾ ᱦᱩᱸᱥᱤᱭᱟᱹᱨ ᱟᱨ ᱥᱚᱱᱛᱚᱨ ᱵᱟᱹᱱᱩᱜ ᱜᱮᱭᱟ ᱞᱚᱨᱮᱱᱡᱳ᱾ ᱚᱱᱮ ᱩᱱ ᱚᱠᱛᱚ ᱯᱮᱱᱟ ᱵᱚᱭᱦᱟ ᱫᱚ ᱟᱠᱚᱣᱟᱜ ᱜᱚᱴᱟ ᱟᱠᱟᱫ ᱠᱟᱛᱷᱟ ᱞᱮᱠᱟᱛᱮ ᱞᱚᱨᱮᱱᱡᱳ ᱫᱚᱠᱚ ᱢᱟᱜ ᱜᱚᱡ ᱠᱮᱫᱮᱭᱟ᱾ ᱜᱚᱡ ᱟᱠᱟᱱ ᱦᱚᱲᱢᱚ ᱫᱚ ᱩᱠᱩ ᱩᱠᱩᱛᱮ ᱱᱚᱝᱠᱟᱱ ᱢᱤᱫᱴᱟᱝ ᱡᱟᱭᱜᱟ ᱨᱮᱠᱚ ᱛᱚᱯᱟ ᱠᱮᱫᱟ, ᱡᱟᱛᱮ ᱠᱟᱭᱛᱮ ᱪᱤᱞᱤ ᱦᱚᱸ ᱵᱟᱝ ᱠᱚ ᱧᱮᱞ ᱧᱟᱢ ᱫᱟᱲᱮᱭᱟᱜ ᱢᱟ᱾ ᱚᱱᱟ ᱛᱟᱭᱚᱢ ᱢᱤᱥᱤᱱᱟᱨᱤ ᱯᱮᱱᱮ ᱵᱚᱭᱦᱟ ᱠᱚ ᱨᱩᱣᱟᱹᱲ ᱦᱮᱡ ᱮᱱᱟ᱾ ᱯᱟᱲᱟ ᱯᱩᱲᱥᱤ ᱥᱟᱱᱟᱢ ᱦᱚᱲ ᱠᱚ ᱢᱮᱛᱟᱫ ᱠᱚᱣᱟ, ᱵᱟᱹᱱᱤᱡ ᱤᱫᱤ ᱠᱟᱛᱮ ᱞᱚᱨᱮᱱᱡᱳ ᱫᱚ ᱟᱹᱰᱤ ᱥᱟᱺᱜᱤᱧ ᱫᱤᱥᱚᱢ ᱛᱮᱞᱮ ᱠᱳᱞ ᱟᱠᱟᱫᱮᱭᱟ᱾ ᱱᱚᱝᱠᱟ ᱠᱟᱛᱮ ᱟᱹᱰᱤ ᱟᱭᱢᱟ ᱫᱤᱱ ᱯᱚᱞᱚᱢ ᱪᱟᱞᱟᱣ ᱮᱱᱟ᱾ ᱞᱚᱨᱮᱱᱡᱳᱣᱟᱜ ᱪᱮᱛᱟᱛ ᱠᱷᱚᱵᱚᱨ ᱟᱨ ᱵᱟᱝ ᱧᱮᱞ ᱠᱷᱟᱹᱛᱤᱨ ᱞᱤᱥᱟᱵᱮᱛᱛᱟ ᱢᱚᱱᱮᱨᱮ ᱟᱹᱰᱤ ᱫᱩᱠ ᱮ ᱟᱹᱭᱠᱟᱹᱣ ᱠᱮᱫᱟ᱾ ᱟᱡ ᱫᱟᱫᱟ ᱛᱟᱠᱚ ᱞᱚᱨᱮᱱᱡᱳᱣᱟᱜ ᱠᱟᱛᱷᱟ ᱠᱚᱭ ᱠᱩᱞᱤ ᱠᱚ ᱠᱷᱟᱱ ᱮᱲᱮ ᱠᱟᱛᱷᱟ ᱞᱟᱹᱭ ᱠᱟᱛᱮ ᱠᱚ ᱵᱩᱞᱟᱹᱣ ᱜᱚᱫ ᱠᱟᱭᱟ᱾ ᱢᱤᱫ ᱫᱤᱱ ᱟᱡ ᱫᱟᱫᱟ ᱛᱟᱠᱚ ᱢᱩᱫᱽᱨᱮ ᱢᱤᱫ ᱵᱚᱭᱦᱟ ᱞᱚᱨᱮᱱᱡᱳᱣᱟᱜ ᱠᱟᱛᱷᱟ ᱡᱳᱨᱮ ᱢᱚᱴᱷᱮᱭ ᱞᱟᱹᱭ ᱦᱚᱪᱚᱭᱮ ᱠᱟᱱᱟ᱾ ᱟᱡ ᱫᱟᱫᱟᱭ ᱞᱟᱹᱭ ᱨᱩᱣᱟᱹᱲ ᱠᱮᱫᱟ, "ᱞᱚᱨᱮᱱᱡᱳᱣᱟᱜ ᱠᱟᱛᱷᱟ ᱟᱫᱚ ᱛᱤᱥ ᱨᱮᱦᱚᱸ ᱟᱞᱚᱢ ᱵᱩᱰᱩᱜᱟ, ᱟᱨ ᱵᱟᱝᱠᱷᱟᱱ ᱡᱟᱦᱟᱸ ᱛᱮᱞᱟᱧ ᱮᱢᱟᱢᱟ, ᱚᱱᱟ ᱫᱚ ᱮᱠᱟᱞ ᱵᱟᱢ ᱠᱩᱥᱤᱭᱟᱜᱼᱟ᱾" ᱱᱚᱣᱟ ᱠᱟᱛᱷᱟ ᱟᱸᱡᱚᱢ ᱠᱟᱛᱮ ᱟᱡ ᱨᱮᱱ ᱫᱟᱫᱟ ᱛᱟᱠᱚ ᱛᱤᱥ ᱨᱮᱦᱚᱸ ᱞᱚᱨᱮᱱᱡᱳᱣᱟᱜ ᱠᱟᱛᱷᱟ ᱵᱟᱝ ᱮ ᱠᱩᱞᱤ ᱠᱚᱣᱟ ᱞᱤᱥᱟᱵᱮᱛᱛᱟ᱾ ᱢᱮᱱᱠᱷᱟᱱ ᱪᱮᱫ ᱦᱚᱸ ᱵᱟᱝ ᱮ ᱞᱟᱹᱭ ᱵᱟᱲᱟᱭ ᱨᱮᱦᱚᱸ, ᱫᱤᱱᱟᱹᱢ ᱜᱮ ᱧᱤᱫᱟᱹ ᱚᱠᱛᱚ ᱜᱤᱛᱤᱡ ᱜᱤᱛᱤᱡ ᱞᱚᱨᱮᱱᱡᱳᱣᱟᱜ ᱠᱟᱛᱷᱟ ᱟᱹᱰᱤ ᱜᱟᱹᱦᱤᱨ ᱮ ᱩᱭᱦᱟᱹᱨ ᱵᱷᱟᱵᱽᱱᱟᱭᱟ ᱞᱤᱥᱟᱵᱮᱛᱛᱟ᱾ ᱚᱱᱛᱚᱨ ᱫᱟᱨᱦᱟ ᱨᱮ ᱫᱩᱠ ᱨᱮᱱᱟᱜ ᱫᱩᱠᱷᱟᱹᱞᱤ ᱟᱲᱟᱝ ᱛᱟᱹᱯᱤᱧ ᱛᱟᱨᱠᱚᱜ ᱛᱟᱭᱟ᱾ ᱢᱤᱫ ᱫᱤᱱ ᱧᱤᱫᱟᱹ ᱦᱟᱦᱟᱲᱟᱜ ᱜᱮᱭ ᱠᱩᱠᱢᱩ ᱠᱮᱫᱟ ᱞᱤᱥᱟᱵᱮᱛᱛᱟ᱾ ᱠᱩᱠᱢᱩ ᱛᱮ ᱧᱟᱢ ᱠᱮᱫᱮᱭᱟ ᱞᱚᱨᱮᱱᱡᱳ᱾ ᱥᱤᱱᱟᱹᱢ ᱞᱚᱨᱮᱱᱡᱳ ᱜᱮ ᱦᱮᱡ ᱥᱮᱴᱮᱨ ᱟᱠᱟᱱᱟ ᱞᱤᱥᱟᱵᱮᱛᱛᱟ ᱴᱷᱮᱱ᱾ ᱦᱮᱡ ᱥᱩᱨ ᱠᱟᱛᱮ ᱞᱚᱨᱮᱱᱡᱳᱭ ᱢᱮᱱ ᱠᱮᱫᱟ, "ᱞᱤᱥᱟᱵᱮᱛᱛᱟ, ᱟᱢ ᱫᱚ ᱟᱫᱚ ᱛᱤᱥ ᱨᱮᱦᱚᱸ ᱟᱞᱚᱢ ᱦᱚᱦᱚᱣᱟᱹᱧᱟ ᱟᱨ ᱤᱧ ᱴᱷᱮᱱ ᱫᱚ ᱪᱮᱫ ᱦᱚᱸ ᱟᱞᱚᱢ ᱟᱥᱚᱜᱼᱟ᱾ ᱠᱷᱟᱹᱞᱤ ᱢᱤᱫᱴᱟᱝ ᱠᱟᱛᱷᱟ ᱩᱭᱦᱟᱹᱨ ᱢᱮ, ᱟᱢ ᱴᱷᱮᱱ ᱫᱚ ᱟᱫᱚ ᱛᱤᱥ ᱨᱮᱦᱚᱸ ᱚᱦᱚᱧ ᱦᱮᱡ ᱥᱮᱴᱮᱨ ᱠᱚᱜᱼᱟ, ᱪᱮᱫᱟᱜ ᱥᱮ ᱟᱢ ᱫᱟᱫᱟ ᱛᱮᱠᱚ ᱤᱧ ᱠᱚ ᱢᱟᱜ ᱜᱚᱡ ᱟᱠᱟᱫᱤᱧᱟ᱾ ᱱᱚᱣᱟ ᱛᱟᱭᱚᱢ ᱚᱠᱟ ᱨᱮᱠᱚ ᱛᱚᱯᱟ ᱟᱠᱟᱫᱮᱭᱟ, ᱚᱱᱟ ᱦᱚᱸ ᱴᱷᱟᱢ ᱴᱷᱟᱢᱮ ᱞᱟᱹᱭ ᱠᱮᱫᱟ ᱞᱚᱨᱮᱱᱡᱳ᱾ ᱱᱚᱣᱟ ᱠᱟᱛᱷᱟ ᱞᱟᱹᱭ ᱛᱟᱭᱚᱢ ᱜᱮ ᱠᱩᱠᱢᱩ ᱛᱮ ᱧᱮᱞ ᱞᱮᱫᱮ ᱞᱚᱨᱮᱱᱡᱳ ᱟᱪᱠᱟ ᱜᱮ ᱪᱷᱟᱱ ᱜᱚᱫ ᱮᱱᱟ᱾ ᱠᱷᱟᱱ ᱜᱮ ᱮᱵᱷᱮᱱ ᱜᱚᱫ ᱮᱱᱟᱭ ᱞᱤᱥᱟᱵᱮᱛᱛᱟ᱾ ᱯᱟᱨᱠᱚᱢ ᱨᱮ ᱫᱩᱲᱩᱵ ᱠᱟᱛᱮ ᱢᱮᱫ ᱫᱟᱜ ᱦᱤᱰᱤᱨ ᱥᱟᱶᱛᱮ ᱨᱟᱨᱟᱜ ᱮ ᱮᱦᱚᱵ ᱮᱱᱟ᱾ ᱫᱚᱥᱟᱨ ᱦᱤᱞᱳᱜ ᱥᱮᱛᱟᱜ ᱵᱮᱨ ᱟᱡ ᱨᱮᱱ ᱜᱟᱛᱮ ᱛᱩᱞᱩᱡ ᱱᱟᱜᱟᱨ ᱨᱮᱱᱟᱜ ᱢᱤᱫ ᱡᱟᱭᱜᱟ ᱪᱟᱞᱟᱜ ᱮ ᱨᱤᱠᱟᱹ ᱠᱮᱫᱟ᱾ ᱫᱟᱫᱟ ᱛᱮᱠᱚ ᱦᱚᱸᱠᱚ ᱦᱮᱸ ᱥᱟᱹᱨᱤᱭᱟᱫᱟ᱾ ᱠᱟᱛᱷᱟ ᱫᱚ ᱱᱚᱣᱟ ᱠᱟᱱᱟ, ᱠᱩᱠᱢᱩ ᱛᱮ ᱞᱚᱨᱮᱱᱡᱳ ᱡᱟᱦᱟᱸ ᱠᱟᱛᱷᱟᱭ ᱢᱮᱱ ᱠᱮᱫᱟ, ᱚᱱᱟ ᱡᱟᱪᱟᱭ ᱞᱟᱹᱜᱤᱫ ᱛᱮ ᱵᱟᱦᱨᱮ ᱫᱟᱬᱟᱱ ᱫᱚ᱾ ᱠᱩᱠᱢᱩ ᱛᱮ ᱧᱟᱢ ᱟᱠᱟᱫ ᱴᱷᱟᱶ ᱨᱮ ᱪᱟᱞᱟᱣ ᱮᱱᱟ ᱮᱞᱤᱥᱟᱵᱮᱛᱟ᱾ ᱦᱟᱥᱟ ᱛᱟᱲᱟᱣ ᱠᱟᱛᱮ ᱧᱮᱞ ᱠᱮᱫᱟ, ᱥᱟᱹᱨᱤᱜᱮ ᱞᱚᱨᱮᱱᱡᱳᱣᱟᱜ ᱜᱚᱡ ᱦᱚᱲᱢᱚ ᱱᱚᱰᱮ ᱢᱮᱱᱟᱜᱼᱟ᱾ ᱜᱟᱹᱦᱤᱨ ᱩᱭᱦᱟᱹᱨ ᱨᱮ ᱩᱱᱩᱢᱮᱱᱟ ᱮᱞᱤᱥᱟᱵᱮᱛᱟ᱾ ᱜᱷᱟᱱᱮ ᱜᱮ ᱩᱭᱦᱟᱹᱨ, ᱜᱚᱡ ᱦᱚᱲᱢᱚ ᱥᱚᱨᱟᱣ ᱠᱟᱛᱮ ᱱᱟᱯᱟᱭ ᱴᱷᱚᱱᱚᱠ ᱡᱟᱭᱜᱟ ᱨᱮ ᱫᱚᱦᱲᱟ ᱠᱟᱭᱛᱮ ᱵᱷᱟᱜᱮ ᱴᱷᱤᱠ ᱮ ᱛᱚᱯᱟ ᱠᱟᱭᱟ᱾ ᱢᱮᱱᱠᱷᱟᱱ ᱚᱦᱚᱭ ᱫᱟᱲᱮ ᱠᱮᱭᱟ᱾ ᱪᱷᱩᱨᱤ ᱚᱰᱚᱠ ᱠᱮᱫᱟ᱾ ᱜᱚᱡ ᱦᱚᱲᱢᱚ ᱠᱷᱚᱱ ᱵᱚᱦᱚᱜ ᱜᱮᱫ ᱛᱚᱯᱟᱜ ᱠᱟᱛᱮ ᱜᱟᱢᱪᱷᱟ ᱨᱮ ᱵᱷᱟᱜᱮ ᱞᱮᱠᱟ ᱯᱚᱴᱚᱢ ᱩᱠᱩ ᱠᱟᱛᱮ ᱟᱡ ᱨᱮᱱ ᱜᱟᱛᱮᱭ ᱥᱟᱵ ᱦᱚᱪᱚ ᱠᱮᱫ ᱠᱚᱣᱟ᱾ ᱚᱱᱟ ᱫᱚ ᱚᱲᱟᱜ ᱤᱫᱤ ᱠᱟᱛᱮ ᱟᱭᱟᱜ ᱚᱲᱟᱜ ᱨᱮᱭ ᱫᱚᱦᱚ ᱠᱮᱫᱟ᱾ ᱚᱱᱟ ᱛᱟᱭᱚᱢ ᱴᱚᱯ ᱨᱮ ᱜᱮᱫ ᱵᱷᱮᱜᱟᱨ ᱵᱚᱦᱚᱜ ᱫᱚᱦᱚ ᱠᱟᱛᱮ ᱦᱟᱥᱟᱭ ᱩᱵ ᱟᱫᱟ ᱟᱨ ᱢᱤᱫᱴᱟᱝ ᱜᱩᱞᱟᱹᱡ ᱵᱟᱦᱟ ᱨᱮᱱᱟᱜ ᱪᱟᱨᱟ ᱨᱚᱦᱚᱭ ᱠᱮᱫᱟᱭ᱾ ᱟᱭᱟᱜ ᱢᱮᱫ ᱫᱟᱜ ᱛᱮ ᱜᱟᱵᱟᱣ ᱥᱚᱸᱫᱷᱟᱲ ᱜᱩᱞᱟᱹᱡ ᱵᱟᱦᱟ ᱨᱮᱱᱟᱜ ᱫᱟᱜ ᱛᱮ ᱫᱤᱱᱟᱹᱢ ᱜᱮᱭ ᱯᱩᱨᱢᱩ ᱞᱚᱦᱚᱫᱟ ᱟᱭᱟᱜ ᱥᱚᱠ ᱨᱮᱱᱟᱜ ᱵᱟᱦᱟ ᱪᱟᱨᱟ᱾ ᱥᱤᱧ ᱧᱤᱫᱟᱹ ᱥᱤᱞᱯᱤᱧ ᱥᱤᱧ ᱠᱟᱛᱮ ᱵᱟᱦᱟ ᱴᱚᱯ ᱦᱚᱵᱚᱨ ᱠᱟᱛᱮ ᱨᱟᱜᱟᱭ ᱮᱞᱤᱥᱟᱵᱮᱛᱟ᱾ ᱫᱤᱱᱟᱹᱢ ᱨᱮᱭᱟᱜ ᱢᱮᱫ ᱫᱟᱜ ᱛᱮ ᱯᱩᱨᱢᱩ ᱞᱚᱦᱚᱫᱚᱜ ᱠᱟᱱ ᱵᱟᱦᱟ ᱪᱟᱨᱟ ᱠᱮᱨᱢᱮ ᱠᱮᱨᱢᱮ ᱛᱮ ᱦᱟᱨᱟ ᱨᱟᱠᱟᱵ ᱮᱱᱟ ᱞᱮᱣᱮᱨ ᱠᱚᱫᱚᱨ᱾ ᱦᱟᱹᱞᱤ ᱦᱟᱹᱨᱭᱟᱹᱲ ᱥᱟᱠᱟᱢ ᱛᱮ ᱢᱚᱡᱽ ᱜᱮ ᱥᱟᱡᱟᱣ ᱮᱱᱟ, ᱥᱚ ᱥᱚᱸᱫᱷᱟᱲ ᱵᱟᱦᱟᱭᱮᱱᱟ ᱰᱟᱹᱨ ᱯᱮᱨᱮᱡ᱾ ᱱᱚᱛᱮ ᱴᱚᱯ ᱨᱮᱱᱟᱜ ᱵᱟᱦᱟ ᱫᱟᱨᱮ ᱪᱮᱫ ᱞᱮᱠᱟ ᱞᱮᱜᱮᱡ ᱞᱮᱜᱮᱡ ᱫᱟᱞᱠᱟᱣ ᱥᱟᱶᱛᱮ ᱡᱮᱣᱮᱫ ᱪᱤᱛᱟᱹᱨ ᱵᱟᱨᱟᱠ ᱡᱷᱟᱞᱠᱟᱜ ᱠᱟᱱᱟ, ᱚᱱᱠᱟᱜᱮ ᱮᱞᱤᱥᱟᱵᱮᱛᱟᱣᱟᱜ ᱜᱩᱞᱟᱹᱡ ᱵᱟᱦᱟ ᱦᱚᱲᱢᱚ ᱨᱟᱸᱡᱟᱣ ᱛᱮ ᱜᱚᱥᱚ ᱛᱚᱞᱢᱚᱡ ᱤᱫᱤᱜ ᱠᱟᱱᱟ ᱫᱤᱱ ᱠᱮ ᱫᱤᱱ᱾ ᱩᱞ ᱵᱮᱞᱮ ᱦᱚᱲᱢᱚ ᱦᱚᱸ ᱵᱟᱹᱨᱩ ᱪᱚᱠᱟᱜ ᱵᱟᱨᱟᱠ ᱜᱮ, ᱢᱮᱫᱦᱟ ᱦᱚᱸ ᱢᱤᱞᱞᱩᱝ ᱵᱟᱹᱨᱩ ᱰᱷᱚᱸᱰᱚᱨ ᱛᱟᱱᱟᱜ᱾ ᱮᱞᱤᱥᱟᱵᱮᱛᱟᱜ ᱱᱚᱝᱠᱟᱱ ᱫᱚᱥᱟ ᱧᱮᱞ ᱠᱟᱛᱮ ᱫᱟᱫᱟ ᱛᱮᱠᱚ ᱥᱟᱹᱨᱤ ᱠᱚ ᱵᱷᱟᱹᱲᱩᱢᱵᱷᱟᱜ ᱩᱛᱟᱹᱨ ᱮᱱᱟ᱾ ᱮᱞᱤᱥᱟᱵᱮᱛᱟ ᱪᱮᱫ ᱠᱚᱪᱚ ᱠᱚ ᱨᱩᱦᱮᱫ ᱵᱟᱲᱟ ᱠᱮᱫᱮᱭᱟ᱾ ᱚᱱᱟ ᱛᱟᱭᱚᱢ ᱢᱤᱫ ᱫᱤᱱ ᱚᱱᱟ ᱵᱟᱦᱟ ᱫᱟᱨᱮ ᱨᱮᱱᱟᱜ ᱴᱚᱯ ᱩᱠᱩ ᱩᱠᱩ ᱛᱮ ᱮᱞᱤᱥᱟᱵᱮᱛᱟᱣᱟᱜ ᱚᱲᱟᱜ ᱠᱷᱚᱱ ᱥᱚᱨᱟᱣ ᱠᱟᱛᱮ ᱠᱚ ᱧᱮᱞ ᱠᱮᱫᱟ᱾ ᱧᱮᱞᱟᱠᱚ ᱴᱚᱯ ᱵᱷᱤᱛᱨᱤ ᱨᱮ ᱞᱚᱨᱮᱱᱡᱳᱣᱟᱜ ᱩᱵ ᱢᱮᱥᱟ ᱵᱚᱦᱚᱜ ᱢᱮᱱᱟᱜ ᱛᱟᱭᱟ᱾ ᱟᱫᱚ ᱚᱱᱟ ᱵᱚᱦᱚᱜ ᱫᱚ ᱚᱲᱟᱜ ᱵᱟᱦᱨᱮ ᱢᱤᱫᱴᱟᱝ ᱡᱟᱭᱜᱟ ᱨᱮ ᱛᱟᱲᱟᱣ ᱠᱟᱛᱮ ᱠᱚ ᱛᱚᱯᱟ ᱩᱠᱩ ᱠᱮᱫᱟ᱾ ᱮᱞᱤᱥᱟᱵᱮᱛᱟ ᱟᱭᱟᱜ ᱚᱱᱟ ᱵᱟᱦᱟ ᱫᱟᱨᱮ ᱨᱮᱱᱟᱜ ᱴᱚᱯ ᱨᱮᱲᱦᱟ ᱠᱟᱛᱮᱭ ᱠᱚᱭ ᱠᱮᱫ ᱠᱚ ᱨᱮᱦᱚᱸ ᱵᱟᱝ ᱠᱚ ᱮᱢᱟᱫᱮᱭᱟ᱾ ᱚᱱᱟ ᱠᱷᱟᱹᱛᱤᱨ ᱟᱭᱟᱜ ᱫᱩᱠ ᱥᱮᱸᱜᱮᱞ ᱫᱩᱸᱜᱩᱨ ᱫᱩᱸᱜᱩᱨ ᱡᱳᱨ ᱨᱟᱠᱟᱵ ᱮᱱᱟ᱾ ᱟᱭᱟᱜ ᱵᱤᱪᱷᱱᱟᱹ ᱨᱮ ᱜᱤᱛᱤᱡ ᱠᱟᱛᱮ ᱥᱤᱧ ᱧᱤᱫᱟᱹ ᱜᱩᱢᱨᱟᱹᱣ ᱟᱛᱮ ᱨᱟᱜ ᱠᱮᱫᱟ᱾ ᱡᱚᱢ ᱧᱩ ᱦᱚᱸᱭ ᱦᱟᱹᱯᱤᱫ ᱩᱛᱟᱹᱨ ᱠᱮᱫᱟ᱾ ᱞᱤᱥᱟᱵᱮᱛᱛᱟ ᱨᱮᱱ ᱫᱟᱫᱟ ᱛᱮᱠᱚ ᱢᱮᱥᱤᱱᱟ ᱵᱟᱹᱜᱤ ᱠᱟᱛᱮ ᱱᱮᱯᱚᱞᱥ ᱨᱮ ᱱᱟᱣᱟ ᱠᱟᱨᱛᱮ ᱜᱤᱨᱟᱹᱵᱟᱹᱥᱤ ᱨᱮᱱᱟᱜ ᱠᱚ ᱢᱚᱱᱥᱩᱵᱟᱹ ᱠᱮᱫᱟ᱾ ᱢᱮᱱᱠᱷᱟᱱ ᱞᱤᱥᱟᱵᱮᱛᱛᱟ ᱟᱭᱟᱜ ᱵᱤᱪᱷᱱᱟᱹ ᱠᱷᱚᱱ ᱵᱟᱝ ᱮ ᱵᱮᱨᱮᱫ ᱞᱮᱱᱟ᱾ ᱞᱮᱯᱚᱥ ᱛᱮ ᱪᱟᱞᱟᱜ ᱢᱟᱲᱟᱝ ᱨᱮᱜᱮ ᱞᱤᱥᱟᱵᱮᱛᱛᱟ ᱡᱟᱭᱡᱩᱜᱽ ᱞᱟᱹᱜᱤᱫ ᱮ ᱡᱟᱹᱯᱤᱫ ᱥᱟᱹᱨᱤ ᱠᱮᱫᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ ᱥᱟᱶᱛᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚ ᱯᱮ ᱦᱤᱲᱤᱧ ᱛᱟᱵᱚᱱᱟ᱾ ᱡᱚᱦᱟᱨ᱾